ᱵᱟᱝ, ᱮᱴᱠᱮᱴᱚᱬᱮ ᱦᱩᱭᱩᱜᱼᱟ ᱪᱮᱫᱟᱜ? ᱤᱧ ᱛᱚ ᱱᱚᱰᱮ ᱜᱤᱧ ᱛᱟᱦᱮᱱᱟ᱾ ᱤᱧ ᱥᱠᱩᱞᱤᱧ ᱤᱫᱤᱭᱮᱭᱟ, ᱟᱵᱟᱨ ᱪᱷᱩᱴᱤ ᱯᱚᱨᱮᱧ ᱟᱹᱜᱩᱭᱮᱭᱟ᱾ ᱪᱟᱸᱫᱚ ᱯᱤᱪᱷᱩ ᱵᱷᱟᱲᱟ ᱞᱟᱹᱜᱤᱫ 1000 ᱴᱟᱠᱟ ᱠᱟᱛᱮᱧ ᱮᱢᱟᱢᱟ᱾ ᱱᱚᱜᱼᱚᱭ ᱱᱮ 5000 ᱴᱟᱠᱟ, 5 ᱪᱟᱸᱫᱚ ᱨᱮᱱᱟᱜ ᱵᱷᱟᱲᱟ᱾ ᱮᱭ, ᱵᱮᱞ ᱵᱟᱡᱟᱣ ᱯᱮ᱾ ᱢᱟᱪᱮᱫ ᱜᱚᱢᱠᱮ ᱫᱚ ᱚᱠᱟᱨᱮ? ᱢᱟᱪᱮᱫ ᱵᱟᱹᱵᱩ? ᱩᱱᱤ ᱛᱚ ᱱᱤᱭᱟᱹ ᱚᱠᱛᱚ ᱚᱲᱟᱜ ᱨᱮ ᱵᱟᱭ ᱛᱟᱦᱮᱱ ᱜᱮᱭᱟ, ᱠᱚᱞᱮᱡᱽ ᱮ ᱪᱟᱞᱟᱣ ᱟᱠᱟᱱᱟ᱾ ᱠᱚᱞᱮᱡᱽ ᱛᱮ? ᱦᱮᱸ᱾ ᱦᱤᱞᱤ, ᱥᱤᱞᱤᱜᱩᱲᱤ ᱠᱷᱚᱱ ᱢᱚᱱᱴᱩ ᱢᱮᱱᱛᱮ ᱡᱟᱦᱟᱸᱭ ᱠᱚᱲᱟᱭ ᱦᱮᱡ ᱞᱮᱱᱟ? ᱢᱚᱱᱴᱩ? ᱦᱮᱸ᱾ ᱦᱮᱸ, ᱦᱮᱡ ᱞᱮᱱᱟᱭ᱾ ᱩᱱᱤ ᱦᱚᱛᱮᱡ ᱛᱮᱜᱮ ᱛᱚ ᱥᱤᱞᱤᱜᱩᱲᱤ ᱨᱮᱱᱟᱜ ᱪᱟᱹᱠᱨᱤ ᱟᱲᱟᱜ ᱠᱟᱛᱮ ᱦᱮᱡ ᱮᱱᱟᱭ᱾ ᱩᱱᱤ ᱦᱮᱡ ᱥᱟᱶ ᱥᱟᱶ ᱛᱮᱜᱮ ᱦᱟᱹᱲᱤ ᱦᱟᱹᱲᱤ ᱠᱟᱛᱮᱧ ᱞᱟᱜᱟ ᱟᱠᱟᱫᱮᱭᱟ᱾ ᱟᱢ ᱫᱚ ᱟᱹᱰᱤᱢ ᱵᱷᱟᱜᱮᱭᱟ, ᱢᱮᱱᱠᱷᱟᱱ ᱢᱟᱪᱮᱫ ᱜᱚᱢᱠᱮ ᱪᱮᱫᱟᱜ ᱡᱮ ᱟᱞᱮᱭᱟᱜ ᱛᱟᱭᱚᱢ ᱨᱮ ᱞᱟᱜᱟᱣ ᱟᱠᱟᱱᱟᱭ, ᱞᱟᱹᱭ ᱢᱮᱥᱮ?